ᱥᱟᱱᱟᱢ ᱠᱚ ᱡᱚᱦᱟᱨ, ᱡᱚᱭ ᱢᱟᱹᱥᱤ᱾ ᱵᱟᱭᱵᱮᱞ ᱨᱚᱲ ᱦᱚᱪᱚ ᱟᱯᱮ ᱥᱤᱨᱤᱡᱽ ᱵᱷᱤᱰᱤᱭᱳ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱛᱮᱦᱮᱧ ᱵᱤᱥᱮᱥ ᱠᱟᱭᱛᱮ ᱡᱟᱦᱟᱸ ᱫᱚ ᱚᱵᱡᱟᱨᱵᱷᱮᱥᱚᱱ ᱯᱟᱨᱴ ᱨᱮᱵᱚ ᱢᱮᱱᱟᱜ ᱵᱚᱣᱟ, ᱟᱨ ᱱᱚᱣᱟ ᱯᱟᱨᱴ ᱨᱮ ᱱᱚᱣᱟ ᱵᱚ ᱛᱮᱦᱮᱧ ᱵᱚ ᱪᱮᱫᱚᱜᱼᱟ, ᱡᱟᱦᱟᱸ ᱫᱚ ᱟᱹᱰᱤ ᱡᱚᱨᱩᱨᱤ ᱤᱢᱯᱚᱨᱴᱮᱱᱴ ᱵᱤᱥᱚᱭ, ᱟᱨ ᱚᱱᱟ ᱵᱚ ᱪᱮᱫᱚᱜᱼᱟ᱾ ᱚᱱᱟ ᱞᱟᱹᱜᱤᱫ ᱛᱮ ᱡᱟᱦᱟᱸ ᱛᱤᱱᱟᱹᱜ ᱫᱩᱞᱟᱹᱲᱤᱭᱟᱹ ᱵᱚᱭᱦᱟ ᱢᱤᱥᱨᱟ ᱠᱚ ᱱᱚᱣᱟ ᱵᱷᱤᱰᱤᱭᱳ ᱥᱟᱞᱟᱜ ᱛᱮ ᱡᱚᱲᱟᱣ ᱢᱮᱱᱟᱜ ᱯᱮᱭᱟ, ᱵᱟᱝᱢᱟ ᱱᱚᱣᱟ ᱪᱮᱱᱮᱞ ᱥᱟᱞᱟᱜ ᱛᱮ ᱡᱩᱲᱟᱹᱣ ᱢᱮᱱᱟᱜ ᱯᱮᱭᱟ, ᱟᱨ ᱟᱯᱮ ᱥᱟᱱᱟᱢ ᱠᱚ ᱨᱤᱠᱩᱭᱮᱥᱴ ᱠᱟᱱᱟ ᱡᱮ ᱱᱚᱣᱟ ᱵᱷᱤᱰᱤᱭᱳ ᱫᱚ ᱱᱤᱱᱟᱹᱜ, ᱱᱚᱣᱟ ᱨᱮᱫᱚ ᱢᱩᱪᱟᱹᱫ ᱫᱚ ᱵᱟᱝ ᱠᱟᱱᱟ, ᱢᱮᱱᱠᱷᱟᱱ ᱱᱚᱣᱟ ᱵᱷᱤᱰᱤᱭᱳ ᱯᱟᱨᱴ ᱣᱟᱭᱤᱡᱽ, ᱯᱟᱨᱴ ᱣᱟᱭᱤᱡᱽ, ᱡᱟᱦᱟᱸ ᱫᱚ ᱥᱤᱨᱤᱡᱽ ᱣᱟᱭᱤᱡᱽ ᱞᱟᱜᱟᱛᱟᱨ ᱵᱷᱤᱰᱤᱭᱳ ᱯᱮ ᱧᱟᱢᱟ᱾ ᱟᱨ ᱱᱚᱣᱟ ᱛᱤᱱᱟᱹᱜ ᱫᱤᱱ ᱪᱟᱹᱞᱩᱜᱼᱟ, ᱱᱚᱣᱟ ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ, ᱢᱮᱱᱠᱷᱟᱱ ᱴᱤᱠᱤ ᱱᱤᱠᱤ ᱱᱤᱥᱴᱟᱹ ᱯᱩᱥᱴᱟᱹ ᱥᱟᱱᱟᱢ ᱵᱤᱥᱚᱭ ᱡᱮᱢᱚᱱ ᱤᱧ ᱵᱟᱲᱟᱭ ᱦᱚᱪᱚ ᱯᱮ ᱡᱮ ᱵᱟᱭᱵᱮᱞ ᱡᱮᱛᱮ ᱵᱮᱲ ᱵᱚ ᱯᱟᱲᱦᱟᱣᱮᱫᱼᱟ ᱟᱨ ᱪᱮᱫ ᱞᱮᱠᱟᱛᱮ ᱥᱚᱴᱷᱤᱠ ᱞᱮᱠᱟᱛᱮ ᱵᱚ ᱵᱩᱡᱷᱟᱹᱣ ᱫᱟᱲᱮᱭᱟᱜᱼᱟ᱾ ᱢᱮᱱᱠᱷᱟᱱ ᱚᱥᱚᱞ ᱨᱮ ᱟᱨᱦᱚᱸ ᱱᱚᱣᱟ ᱠᱟᱛᱷᱟ ᱟᱵᱚ ᱠᱚ ᱫᱤᱥᱟᱹ ᱫᱚᱨᱠᱟᱨ ᱡᱮ ᱵᱟᱭᱵᱮᱞ ᱨᱮ ᱤᱥᱚᱨᱟᱜ ᱠᱟᱛᱷᱟ ᱨᱮᱭᱟᱜ ᱚᱨᱛᱷᱚ ᱠᱟᱨᱚᱠ ᱫᱚ ᱥᱚᱱᱚᱛ ᱟᱛᱢᱟ ᱠᱟᱱᱟᱭ᱾ ᱟᱨ ᱚᱱᱟᱛᱮ ᱛᱤᱱᱨᱮ ᱟᱵᱚ ᱠᱚ ᱤᱥᱚᱨᱟᱜ ᱠᱟᱛᱷᱟ ᱵᱚ ᱯᱟᱲᱦᱟᱣᱮᱫᱼᱟ ᱟᱨ ᱯᱩᱨᱟᱹᱯᱩᱨᱤ ᱤᱥᱚᱨ ᱵᱟᱵᱟ ᱴᱷᱮᱱ ᱟᱵᱚ ᱠᱚᱵᱚ ᱥᱚᱢᱚᱨᱯᱤᱛᱚᱜᱼᱟ ᱟᱨ ᱩᱱᱤ ᱚᱱᱩᱢᱚᱛᱤ ᱵᱚ ᱮᱢᱟᱭᱟ ᱡᱮᱢᱚᱱ ᱟᱡᱟᱜ ᱟᱛᱢᱟ ᱦᱚᱛᱮᱛᱮ ᱟᱵᱚ ᱵᱚ ᱵᱩᱡᱷᱟᱹᱣ᱾ ᱢᱮᱱᱠᱷᱟᱱ ᱥᱟᱫᱷᱟᱨᱚᱱ ᱞᱮᱠᱟᱛᱮ ᱡᱩᱫᱤ ᱵᱚ ᱩᱭᱦᱟᱹᱨᱟ, ᱢᱮᱱᱠᱷᱟᱱ ᱟᱵᱚ ᱠᱚ ᱛᱤᱱᱟᱹᱜ ᱜᱟᱱ ᱢᱟᱫᱽᱫᱷᱚᱢ ᱥᱟᱹᱲᱤ ᱢᱮᱱᱟᱜᱼᱟ, ᱡᱟᱦᱟᱸ ᱢᱟᱫᱽᱫᱷᱚᱢ ᱛᱮ ᱟᱵᱚ ᱠᱚ ᱟᱨᱦᱚᱸ ᱤᱥᱚᱨ ᱵᱟᱵᱟᱣᱟᱜ ᱥᱟᱹᱨᱤᱭᱟᱜ ᱠᱟᱛᱷᱟ ᱵᱚ ᱪᱮᱫ ᱫᱟᱲᱮᱭᱟᱜᱼᱟ᱾ ᱟᱨ ᱚᱱᱟ ᱢᱮᱛᱷᱚᱰ ᱜᱮ ᱟᱵᱚ ᱠᱚ ᱱᱚᱣᱟ ᱞᱟᱜᱟᱛᱟᱨ ᱱᱚᱣᱟ ᱵᱷᱤᱰᱤᱭᱳ ᱨᱮᱵᱚ ᱪᱮᱫ ᱟᱹᱜᱩᱭᱮᱫᱼᱟ᱾ ᱛᱚ ᱛᱮᱦᱮᱧ ᱡᱟᱦᱟᱸ ᱫᱚ ᱵᱟᱰᱟᱭ ᱨᱮᱭᱟᱜ ᱵᱤᱥᱚᱭ ᱫᱚ ᱱᱚᱣᱟ ᱠᱟᱱᱟ, ᱡᱟᱦᱟᱸ ᱫᱚ ᱪᱷᱚᱴᱤ ᱠᱩᱠᱞᱤ, ᱢᱤᱫᱴᱟᱝ ᱯᱚᱫ ᱡᱮᱛᱮ ᱵᱮᱲ ᱵᱚ ᱯᱟᱲᱦᱟᱣᱮᱫᱼᱟ ᱟᱨ ᱚᱸᱰᱮ ᱪᱷᱚᱴᱤ ᱠᱩᱠᱞᱤ, ᱢᱮᱡᱚᱨ ᱠᱩᱠᱞᱤ, ᱡᱟᱦᱟᱸ ᱫᱚ ᱢᱳᱣᱞᱤᱠ ᱯᱨᱚᱥᱱᱚ, ᱟᱨ ᱚᱱᱟ ᱠᱚ ᱟᱵᱚ ᱠᱚ ᱛᱮᱦᱮᱧ ᱵᱚ ᱪᱮᱫ᱾ ᱪᱷᱚᱴᱤ ᱠᱩᱠᱞᱤ ᱵᱟᱰᱟᱭ ᱞᱟᱦᱟᱨᱮ ᱟᱵᱚ ᱠᱚ ᱡᱟᱦᱟᱸ ᱫᱚ ᱵᱟᱨᱭᱟ ᱠᱩᱠᱞᱤ ᱟᱵᱚ ᱠᱚ ᱢᱚᱱᱮ ᱨᱮ ᱫᱚᱦᱚ ᱠᱟᱛᱮ, ᱥᱟᱱᱟᱢ ᱜᱷᱟᱹᱲᱤᱡ ᱢᱚᱱᱮ ᱨᱮ ᱫᱚᱦᱚ ᱠᱟᱛᱮ ᱟᱵᱚ ᱠᱚ ᱠᱩᱠᱞᱤ ᱨᱮᱭᱟᱜ ᱩᱛᱛᱚᱨ ᱟᱨ ᱚᱱᱟ ᱵᱤᱪᱟᱹᱨ ᱛᱮ ᱟᱵᱚ ᱠᱚ ᱦᱤᱡᱩᱜ ᱫᱚᱨᱠᱟᱨ ᱠᱟᱱᱟ᱾ ᱡᱟᱦᱟᱸ ᱫᱚ ᱯᱟᱹᱦᱤᱞ ᱫᱚ ᱱᱚᱣᱟ ᱠᱟᱱᱟ ᱡᱮ ᱯᱨᱚᱵᱷᱩ ᱢᱟᱹᱥᱤ ᱛᱩᱞᱩᱡ ᱛᱮᱦᱮᱧ ᱥᱟᱹᱜᱷᱤ ᱡᱚᱲᱟᱣ ᱞᱟᱹᱜᱤᱫ ᱛᱮ, ᱜᱷᱚᱱᱤᱥᱴᱚ ᱥᱟᱹᱜᱷᱤ ᱡᱚᱲᱟᱣ ᱞᱟᱹᱜᱤᱫ ᱛᱮ ᱱᱚᱣᱟ ᱯᱚᱫ ᱤᱧ ᱪᱮᱫ ᱮ ᱜᱚᱲᱚᱧ ᱠᱟᱱᱟ? ᱡᱮᱛᱮ ᱵᱮᱲᱮ ᱢᱤᱫᱴᱟᱝ ᱯᱚᱫ ᱵᱚ ᱯᱟᱲᱦᱟᱣᱮᱫᱼᱟ, ᱱᱚᱣᱟ ᱢᱚᱱᱮ ᱨᱮ ᱠᱩᱠᱞᱤ ᱛᱟᱦᱮᱸ ᱫᱚᱨᱠᱟᱨ ᱡᱮ ᱱᱚᱣᱟ ᱯᱚᱫ ᱯᱨᱚᱵᱷᱩ ᱢᱟᱹᱥᱤ ᱛᱩᱞᱩᱡ ᱤᱧᱟᱹᱜ ᱥᱟᱹᱜᱟᱹᱭ ᱡᱚᱲᱟᱣ ᱞᱟᱹᱜᱤᱫ ᱛᱮ ᱪᱮᱫ ᱮ ᱜᱚᱲᱚᱧ ᱠᱟᱱᱟ? ᱟᱨ ᱫᱚᱥᱟᱨᱟᱜ ᱫᱚ ᱱᱚᱣᱟ ᱠᱟᱱᱟ ᱡᱮ ᱯᱨᱚᱵᱷᱩ ᱢᱟᱹᱥᱤ ᱛᱩᱞᱩᱡ ᱡᱚᱲᱟᱣ ᱥᱟᱹᱜᱟᱹᱭ, ᱜᱷᱚᱱᱤᱥᱴᱚ ᱥᱟᱹᱜᱟᱹᱭ ᱡᱚᱲᱟᱣ ᱞᱟᱹᱜᱤᱫ ᱛᱮ ᱟᱨ ᱪᱮᱫ ᱪᱤᱠᱟᱹ ᱦᱩᱭᱩᱜ ᱛᱤᱧᱟ? ᱡᱟᱦᱟᱸ ᱫᱚ ᱚᱥᱚᱞ ᱵᱤᱥᱚᱭ ᱦᱩᱭᱩᱜ ᱠᱟᱱᱟ ᱡᱮ ᱪᱮᱫ ᱪᱤᱠᱟᱹ ᱦᱩᱭᱩᱜ ᱛᱤᱧᱟ ᱟᱨ ᱪᱮᱫ ᱞᱮᱠᱟ ᱡᱤᱵᱚᱱ ᱡᱟᱯᱚᱱ ᱦᱩᱭᱩᱜ ᱛᱤᱧᱟ᱾ ᱚᱱᱟ ᱯᱚᱫ ᱤᱧ ᱪᱮᱫ ᱮ ᱟᱫᱮᱥ ᱮ ᱮᱢᱟᱹᱧ ᱠᱟᱱᱟ ᱡᱮ ᱚᱠᱟ ᱞᱮᱠᱟ ᱡᱤᱵᱚᱱ ᱡᱟᱯᱚᱱᱤᱧ᱾ ᱯᱨᱚᱛᱮᱠ ᱯᱚᱫ ᱞᱟᱹᱜᱤᱫ ᱪᱷᱚᱴᱤ ᱠᱩᱠᱞᱤ ᱠᱷᱚᱱᱟᱜ ᱯᱟᱹᱦᱤᱞ ᱠᱩᱠᱞᱤ ᱫᱚ ᱚᱠᱚᱭ, ᱦᱩ᱾ ᱡᱮᱛᱮ ᱵᱮᱲᱮ ᱢᱤᱫᱴᱟᱝ ᱯᱚᱫ ᱵᱚ ᱯᱟᱲᱦᱟᱣᱮᱜᱼᱟ, ᱚᱸᱰᱮ ᱱᱚᱣᱟ ᱠᱩᱠᱞᱤ ᱱᱤᱦᱟᱹᱛᱤ ᱥᱟᱵᱷᱟᱵᱤᱠ ᱠᱟᱱᱟ ᱡᱮ ᱱᱚᱣᱟ ᱫᱚ ᱚᱠᱚᱭᱮ ᱨᱚᱲᱮᱜᱼᱟ ᱟᱨ ᱱᱚᱣᱟ ᱫᱚ ᱚᱠᱚᱭ ᱴᱷᱮᱱᱮ ᱥᱚᱫᱚᱨᱮᱜᱼᱟ ᱟᱨ ᱚᱠᱚᱭ ᱥᱚᱢᱵᱳᱫᱷᱚᱱ ᱠᱟᱛᱮ ᱢᱮᱛᱟᱭ ᱠᱟᱱᱟ᱾ ᱛᱚ ᱱᱚᱣᱟ ᱢᱮᱡᱚᱨ ᱵᱤᱥᱚᱭ ᱠᱟᱱᱟ, ᱡᱟᱦᱟᱸ ᱫᱚ ᱛᱮᱦᱮᱧ ᱟᱵᱚ ᱠᱚ ᱵᱟᱲᱟᱭ ᱫᱚᱨᱠᱟᱨ ᱢᱤᱫᱴᱟᱝ ᱯᱚᱫ ᱨᱮ, ᱟᱨ ᱱᱚᱣᱟ ᱫᱚ ᱚᱠᱚᱭᱮ ᱢᱮᱛᱟᱭ ᱠᱟᱱᱟ᱾ ᱟᱹᱰᱤᱜᱟᱱ ᱥᱚᱢᱚᱭ ᱨᱮ ᱱᱚᱣᱟ ᱠᱚ ᱟᱵᱚ ᱠᱚ ᱠᱩᱠᱞᱤ ᱟᱨ ᱡᱟᱱᱟᱢᱚᱜ ᱵᱟᱝ ᱡᱟᱱᱟᱢᱚᱜᱼᱟ, ᱟᱨ ᱡᱟᱦᱟᱸ ᱯᱚᱨᱮ ᱨᱮ ᱚᱥᱚᱞ ᱨᱮ ᱱᱚᱣᱟ ᱠᱟᱛᱷᱟ ᱫᱚ ᱚᱠᱚᱭᱮ ᱨᱚᱲᱮᱜᱼᱟ, ᱚᱠᱚᱭ ᱴᱷᱮᱱᱮ ᱨᱚᱲᱮᱜᱼᱟ, ᱟᱨ ᱱᱚᱣᱟ ᱫᱚ ᱵᱟᱵᱚ ᱚᱵᱡᱚᱨᱵᱟ᱾ ᱱᱚᱣᱟ ᱫᱚ ᱚᱵᱚᱞᱳᱠᱚᱱ ᱨᱮᱭᱟᱜ ᱵᱤᱥᱚᱭ ᱠᱟᱱᱟ᱾ ᱟᱨ ᱚᱱᱟ ᱞᱟᱹᱜᱤᱫ ᱛᱮ ᱟᱨ ᱯᱟᱹᱦᱤᱞ ᱵᱤᱥᱚᱭ ᱫᱚ ᱦᱩᱭᱩᱜ ᱠᱟᱱᱟ ᱡᱮ ᱟᱵᱚ ᱠᱚ ᱱᱚᱣᱟ ᱠᱩᱠᱞᱤ ᱨᱟᱠᱟᱵ ᱦᱩᱭᱩᱜᱼᱟ ᱡᱮ ᱚᱠᱚᱭ ᱱᱚᱣᱟᱭ ᱨᱚᱲᱮᱜᱼᱟ ᱟᱨ ᱚᱠᱚᱭ ᱥᱚᱢᱵᱳᱫᱷᱚᱱ ᱠᱟᱛᱮ ᱱᱚᱣᱟ ᱫᱚ ᱨᱚᱲ ᱟᱠᱟᱫᱼᱟᱭ᱾ ᱫᱚᱥᱟᱨ ᱠᱩᱠᱞᱤ ᱫᱚ ᱪᱮᱫ, ᱦᱳᱣᱟᱴ᱾ ᱛᱚ ᱡᱮᱛᱮ ᱵᱮᱲᱮ ᱪᱮᱫ ᱥᱚᱵᱫᱚ ᱵᱚ ᱟᱹᱜᱩᱭᱮᱜᱼᱟ, ᱱᱚᱰᱮ ᱫᱚ ᱢᱤᱫᱴᱟᱝ ᱵᱟᱥᱛᱚᱵᱤᱠ ᱵᱤᱥᱚᱭ ᱦᱤᱡᱩᱜ ᱠᱟᱱᱟ, ᱡᱟᱦᱟᱸ ᱫᱚ ᱨᱤᱭᱮᱞ ᱯᱷᱮᱠᱴ ᱵᱤᱥᱚᱭ ᱦᱤᱡᱩᱜ ᱠᱟᱱᱟ᱾ ᱡᱮᱛᱮ ᱵᱮᱲᱮ ᱟᱵᱚ ᱠᱚ ᱦᱳᱣᱟᱴ ᱥᱚᱵᱫᱚ ᱵᱚ ᱞᱟᱜᱟᱣᱮᱜᱼᱟ, ᱪᱮᱫ, ᱟᱨ ᱚᱸᱰᱮ ᱟᱭᱢᱟ ᱵᱤᱥᱚᱭ ᱦᱩᱭ ᱫᱟᱲᱮᱭᱟᱜᱼᱟ, ᱥᱟᱹᱨᱤᱭᱟᱜ ᱢᱳᱣᱞᱤᱠ ᱟᱵᱚᱥᱭᱚᱠᱛᱟ ᱦᱩᱭ ᱫᱟᱲᱮᱭᱟᱜᱼᱟ, ᱟᱨ ᱚᱥᱚᱞ ᱡᱟᱦᱟᱸ ᱫᱚ ᱠᱮᱨᱮᱠᱴᱟᱨ ᱦᱩᱭ ᱫᱟᱲᱮᱭᱟᱜᱼᱟ, ᱪᱚᱨᱤᱛᱨᱚ ᱦᱩᱭ ᱫᱟᱲᱮᱭᱟᱜᱼᱟ᱾ ᱛᱚ ᱚᱱᱟᱛᱮ ᱚᱸᱰᱮ ᱟᱵᱚ ᱠᱚ ᱡᱮᱛᱮ ᱵᱮᱲᱮ ᱱᱚᱣᱟ ᱦᱳᱣᱟᱴ, ᱪᱮᱫ ᱥᱚᱵᱫᱚ ᱵᱚ ᱟᱹᱜᱩᱭᱮᱜᱼᱟ, ᱟᱨ ᱚᱱᱟ ᱯᱚᱫ ᱠᱷᱚᱱᱟᱜ ᱱᱚᱣᱟ ᱱᱤᱥᱪᱚᱭ ᱟᱵᱚ ᱠᱚ ᱵᱟᱲᱟᱭ ᱫᱚᱨᱠᱟᱨ ᱡᱮ ᱱᱚᱰᱮ ᱪᱮᱫ ᱮ ᱨᱚᱲᱮᱜᱼᱟ ᱢᱮᱱᱛᱮ, ᱚᱸᱰᱮ ᱪᱮᱫ ᱯᱷᱮᱠᱴ ᱮ ᱨᱚᱲᱮᱜᱼᱟ, ᱪᱮᱫ ᱥᱟᱹᱨᱤᱭᱟᱜ ᱮ ᱨᱚᱲᱮᱜᱼᱟ, ᱚᱠᱚᱭᱟᱜ ᱵᱟᱵᱚᱫ ᱛᱮ ᱨᱚᱲᱮᱜᱼᱟ, ᱚᱠᱚᱭᱟᱜ ᱥᱟᱹᱨᱤᱭᱟᱜ ᱵᱟᱵᱚᱫ ᱛᱮ ᱨᱚᱲᱮᱜᱼᱟ, ᱚᱠᱟ ᱥᱤᱫᱷᱟᱱᱛᱚ ᱵᱟᱵᱚᱫ ᱛᱮ ᱨᱚᱲᱮᱜᱼᱟ, ᱱᱚᱣᱟ ᱠᱚ ᱟᱵᱚ ᱠᱚ ᱵᱟᱲᱟᱭ ᱞᱟᱹᱠᱛᱤ ᱠᱟᱱᱟ᱾ ᱛᱮᱥᱟᱨ ᱠᱩᱠᱞᱤ ᱠᱟᱱᱟ ᱡᱮ ᱛᱤᱥᱚᱜ, ᱦᱩᱭᱮᱱ᱾ ᱟᱹᱰᱤᱜᱟᱱ ᱥᱚᱢᱚᱭ ᱨᱮ ᱱᱚᱣᱟ ᱠᱩᱠᱞᱤ ᱨᱮᱭᱟᱜ ᱡᱚᱵᱟᱵ ᱧᱟᱢ ᱢᱩᱥᱠᱤᱞ ᱠᱟᱱ ᱜᱮᱭᱟ, ᱢᱮᱱᱠᱷᱟᱱ ᱵᱟᱭᱵᱮᱞ ᱥᱚᱴᱷᱤᱠ ᱞᱮᱠᱟᱛᱮ ᱡᱮᱛᱮ ᱵᱮᱲᱮ ᱵᱚ ᱯᱟᱲᱦᱟᱣᱮᱜᱼᱟ, ᱟᱨ ᱱᱚᱣᱟ ᱫᱚ ᱢᱤᱫᱴᱮᱱ ᱱᱚᱝᱠᱟᱱ ᱥᱚᱴᱷᱤᱠ ᱥᱚᱢᱚᱭ ᱵᱟᱵᱚᱫ ᱛᱮ ᱨᱚᱲᱮᱜᱼᱟ᱾ ᱦᱩᱭᱮᱱ ᱡᱮᱛᱮ ᱵᱮᱲᱮ ᱦᱤᱡᱩᱜ ᱠᱟᱱᱟ, ᱱᱚᱣᱟ ᱫᱚ ᱥᱚᱢᱚᱭ ᱥᱩᱪᱤᱛᱮᱜᱼᱟᱭ ᱡᱮ ᱱᱚᱣᱟ ᱠᱟᱛᱷᱟ ᱫᱚ ᱚᱠᱟ ᱥᱚᱢᱚᱭ ᱨᱮ ᱚᱠᱚᱭ ᱞᱟᱹᱜᱤᱫ ᱛᱮ ᱛᱤᱱ ᱨᱮ ᱨᱚᱲ ᱟᱠᱟᱫᱼᱟᱭ᱾ ᱦᱩᱭ ᱫᱟᱲᱮᱭᱟᱜᱼᱟ ᱪᱟᱸᱫᱮ ᱥᱮ ᱵᱚᱨᱥᱚ ᱥᱮ ᱵᱟᱨ, ᱱᱚᱣᱟ ᱥᱮ ᱢᱤᱫᱴᱟᱝ ᱠᱟᱲ, ᱢᱤᱫᱴᱟᱝ ᱥᱚᱢᱚᱭ ᱵᱟᱵᱚᱫ ᱛᱮ ᱥᱩᱪᱤᱛᱮᱜᱼᱟᱭ᱾ ᱚᱱᱟᱛᱮ ᱡᱮᱛᱮ ᱵᱮᱲᱮ ᱢᱤᱫᱴᱟᱝ ᱯᱚᱫ ᱵᱚ ᱯᱟᱲᱦᱟᱣᱮᱜᱼᱟ, ᱢᱮᱱᱠᱷᱟᱱ ᱚᱸᱰᱮ ᱵᱟᱲᱟᱭ ᱫᱚᱨᱠᱟᱨ ᱡᱮ ᱱᱚᱣᱟ ᱫᱚ ᱛᱤᱥᱚᱜ, ᱛᱤᱥᱚᱜ ᱥᱚᱵᱫᱚ ᱵᱮᱵᱚᱦᱟᱨ ᱠᱟᱛᱮ ᱠᱩᱠᱞᱤ ᱟᱨ ᱚᱱᱟ ᱨᱟᱠᱟᱵ ᱫᱚᱨᱠᱟᱨ ᱡᱮ ᱱᱚᱣᱟ ᱫᱚ ᱛᱤᱥᱚᱜ ᱨᱚᱲ ᱠᱟᱱᱟ᱾ ᱟᱨ ᱱᱚᱣᱟ ᱯᱚᱫ ᱫᱚ ᱚᱠᱚᱭ ᱞᱟᱹᱜᱤᱫ ᱛᱮ ᱠᱟᱱᱟ, ᱛᱤᱥᱚᱜ ᱞᱟᱹᱜᱤᱫ ᱛᱮ ᱠᱟᱱᱟ, ᱪᱮᱫ ᱱᱤᱛ ᱞᱟᱹᱜᱤᱫ ᱦᱚᱸ ᱠᱟᱱᱟ ᱥᱚᱢᱚᱭ, ᱚᱱᱟᱛᱮ ᱴᱟᱭᱤᱢ ᱟᱨ ᱵᱤᱥᱚᱭ ᱛᱮ ᱟᱵᱚ ᱠᱚ ᱚᱱᱟ ᱯᱚᱫ, ᱚᱱᱟ ᱠᱩᱠᱞᱤ ᱨᱮᱭᱟᱜ ᱵᱟᱵᱚᱫ ᱛᱮ ᱥᱚᱢᱵᱚᱱᱫᱷ ᱛᱮ ᱟᱵᱚ ᱠᱚᱵᱚ ᱵᱟᱲᱟᱭ ᱞᱟᱹᱠᱛᱤ ᱠᱟᱱᱟ᱾ ᱯᱩᱱᱟᱜ ᱠᱩᱠᱞᱤ ᱫᱚ ᱚᱠᱟᱨᱮ? ᱦᱩᱭᱮᱨ, ᱱᱚᱣᱟ ᱫᱚ ᱢᱤᱫᱴᱟᱝ ᱥᱛᱷᱟᱱ ᱵᱤᱥᱮᱥ, ᱢᱤᱫᱴᱟᱝ ᱡᱟᱭᱜᱟ ᱵᱤᱥᱮᱥ, ᱵᱷᱳᱜᱳᱞᱤᱠ ᱵᱤᱥᱮᱥ ᱮ ᱫᱚᱨᱥᱟᱭᱮᱜᱼᱟ᱾ ᱛᱚ ᱯᱨᱚᱛᱮᱠ ᱯᱚᱫ ᱨᱮ ᱦᱚᱭᱛᱳ ᱱᱚᱣᱟ ᱵᱟᱝ ᱧᱟᱢᱚᱜᱼᱟ, ᱢᱮᱱᱠᱷᱟᱱ ᱱᱚᱣᱟ ᱵᱚ ᱵᱩᱡᱷᱟᱹᱣ ᱞᱟᱹᱠᱛᱤ ᱠᱟᱱᱟ ᱡᱮ ᱱᱚᱣᱟ ᱫᱚ ᱚᱠᱟᱨᱮ ᱚᱞ ᱟᱠᱟᱱᱟ, ᱚᱨᱛᱷᱟᱛ ᱱᱚᱣᱟ ᱵᱤᱥᱚᱭ ᱫᱚ ᱚᱠᱟ ᱡᱟᱭᱜᱟ, ᱚᱠᱟ ᱥᱚᱢᱵᱚᱱᱫᱷ, ᱚᱠᱟ ᱥᱟᱞᱟᱜ ᱥᱟᱹᱜᱟᱹᱭ ᱢᱮᱱᱟᱜᱼᱟ, ᱡᱟᱦᱟᱸ ᱫᱚ ᱢᱤᱫᱴᱟᱝ ᱟᱵᱚ ᱫᱚᱠᱚ ᱡᱟᱭᱜᱟ ᱵᱤᱥᱮᱥ ᱮ ᱫᱚᱨᱥᱟᱣ ᱫᱟᱲᱮᱭᱟᱵᱚᱱᱟ᱾ ᱦᱩᱭ ᱫᱟᱲᱮᱭᱟᱜᱼᱟ ᱱᱚᱣᱟ ᱚᱠᱚᱭ ᱢᱟᱱᱣᱟ ᱴᱷᱮᱱ, ᱪᱚ ᱢᱤᱫᱴᱟᱝ ᱯᱞᱮᱥ, ᱢᱤᱫᱴᱟᱝ ᱥᱛᱷᱟᱱ, ᱢᱤᱫᱴᱟᱝ ᱵᱷᱳᱜᱳᱞᱤᱠ ᱥᱛᱷᱟᱱ ᱮ ᱥᱚᱫᱚᱨᱟ᱾ ᱛᱚ ᱚᱱᱟᱛᱮ ᱟᱵᱚ ᱠᱚ ᱱᱚᱣᱟ ᱠᱩᱠᱞᱤ ᱥᱟᱞᱟᱜ ᱛᱮ ᱟᱵᱚᱣᱟᱜ ᱵᱟᱭᱵᱮᱞ ᱥᱴᱟᱰᱤ ᱡᱟᱹᱨᱩᱲ ᱠᱟᱱᱟ ᱯᱨᱚᱛᱮᱠ ᱯᱚᱫ᱾ ᱯᱩᱱᱟᱜ ᱠᱩᱠᱞᱤ, ᱡᱟᱦᱟᱸ ᱫᱚ ᱢᱮᱡᱚᱨ ᱠᱩᱠᱞᱤ ᱠᱟᱱᱟ, ᱟᱨ ᱱᱚᱣᱟ ᱠᱩᱠᱞᱤ ᱟᱭᱢᱟ ᱥᱚᱢᱚᱭ ᱨᱮ ᱢᱤᱫᱴᱟᱝ ᱯᱚᱫ ᱠᱷᱚᱱᱟᱜ, ᱚᱱᱟ ᱯᱚᱫ ᱜᱮ ᱠᱷᱚᱱᱟᱜ ᱜᱮ ᱵᱟᱵᱚ ᱧᱟᱢ ᱫᱟᱲᱮᱭᱟᱜᱼᱟ᱾ ᱚᱱᱟ ᱫᱚ ᱦᱩᱭᱩᱜ ᱠᱟᱱᱟ ᱪᱮᱫᱟᱜ᱾ ᱚᱱᱟ ᱨᱮᱭᱟᱜ ᱤᱝᱞᱤᱥ ᱫᱚ ᱦᱩᱭᱩᱜ ᱠᱟᱱᱟ ᱦᱳᱣᱟᱭ᱾ ᱛᱚ ᱚᱱᱟᱛᱮ ᱟᱵᱚ ᱠᱚ ᱵᱟᱲᱟᱭ ᱫᱚᱨᱠᱟᱨ ᱠᱟᱱᱟ ᱡᱮ ᱢᱤᱫᱴᱟᱝ ᱯᱚᱫ ᱡᱮᱛᱮ ᱵᱮᱲᱮ ᱟᱵᱚ ᱠᱚᱵᱚ ᱯᱟᱲᱦᱟᱣᱮᱜᱼᱟ, ᱚᱱᱟ ᱪᱮᱫᱟᱜ ᱱᱚᱣᱟ ᱠᱟᱛᱷᱟᱭ ᱨᱚᱲᱮᱜᱼᱟ, ᱱᱚᱣᱟ ᱨᱮᱭᱟᱜ ᱠᱩᱠᱞᱤ ᱨᱮᱭᱟᱜ ᱩᱛᱛᱚᱨ ᱧᱟᱢ ᱞᱟᱹᱜᱤᱫ ᱛᱮ ᱦᱚᱭᱛᱳ ᱴᱟᱭᱤᱢ ᱞᱟᱜᱟᱜᱼᱟ᱾ ᱚᱱᱟᱛᱮ ᱯᱨᱚᱯᱟᱨ ᱵᱟᱭᱵᱮᱞ ᱥᱴᱟᱰᱤ, ᱟᱨ ᱡᱟᱦᱟᱸ ᱞᱮᱠᱟ ᱞᱟᱦᱟᱛᱤᱧ ᱨᱚᱲ ᱟᱹᱜᱩ ᱟᱠᱟᱫ ᱞᱮᱠᱟ ᱫᱚ, ᱟᱵᱚ ᱠᱚ ᱵᱟᱭᱵᱮᱞ ᱨᱮᱭᱟᱜ ᱯᱩᱨᱟᱹᱯᱩᱨᱤ ᱦᱤᱥᱴᱨᱤ ᱵᱟᱲᱟᱭ ᱫᱚᱨᱠᱟᱨ ᱠᱟᱱᱟ, ᱤᱛᱤᱦᱟᱥ ᱵᱟᱲᱟᱭ ᱫᱚᱨᱠᱟᱨ ᱠᱟᱱᱟ᱾ ᱟᱨ ᱚᱱᱟᱛᱮ ᱡᱮᱛᱮ ᱵᱮᱲᱮ ᱟᱵᱚ ᱱᱚᱣᱟ ᱵᱚ ᱯᱟᱲᱦᱟᱣᱮᱫ ᱠᱷᱟᱱ ᱫᱚ ᱪᱮᱫᱟᱜ ᱥᱚᱵᱫᱚ ᱨᱮᱭᱟᱜ ᱚᱨᱛᱷᱚ ᱥᱮ ᱪᱮᱫᱟᱜ ᱱᱚᱣᱟ ᱨᱮᱭᱟᱜ ᱥᱟᱹᱨᱤᱭᱟᱜ ᱜᱷᱚᱴᱚᱱᱟ ᱪᱮᱫᱟᱜ, ᱪᱮᱫ ᱞᱟᱹᱜᱤᱫ ᱛᱮ ᱚᱞ ᱟᱠᱟᱱᱟ, ᱱᱚᱣᱟ ᱠᱚᱵᱚ ᱵᱩᱡᱷᱟᱹᱣ ᱫᱟᱲᱮᱭᱟᱜᱼᱟ᱾ 6 ᱱᱚᱢᱵᱚᱨ ᱠᱩᱠᱞᱤ ᱫᱚ ᱡᱚᱛᱚ ᱠᱷᱚᱱᱟᱜ ᱤᱢᱯᱚᱨᱴᱮᱱᱴ ᱠᱟᱱᱟ, ᱟᱨ ᱡᱟᱦᱟᱸ ᱫᱚ ᱱᱚᱣᱟ ᱫᱚ ᱪᱮᱫ ᱞᱮᱠᱟᱛᱮ, ᱦᱟᱣ᱾ ᱟᱹᱰᱤᱜᱟᱱ ᱥᱚᱢᱚᱭ ᱨᱮ ᱱᱚᱣᱟ ᱠᱩᱠᱞᱤ ᱨᱮᱭᱟᱜ ᱩᱛᱛᱚᱨ ᱦᱚᱸ ᱟᱵᱚ ᱠᱚ ᱥᱚᱸᱜᱮ ᱥᱚᱸᱜᱮ ᱵᱟᱵᱚᱱ ᱧᱟᱢᱟ᱾ ᱢᱮᱱᱠᱷᱟᱱ ᱱᱚᱣᱟ ᱠᱩᱠᱞᱤ ᱨᱮᱭᱟᱜ ᱦᱚᱸ ᱵᱟᱲᱟᱭ ᱞᱟᱹᱜᱤᱫ ᱛᱮ ᱟᱵᱚ ᱠᱚ ᱫᱷᱳᱨᱡᱚ ᱥᱟᱞᱟᱜ ᱛᱮ, ᱯᱩᱨᱟᱹ ᱰᱤᱴᱮᱞ ᱥᱟᱞᱟᱜ ᱛᱮ, ᱟᱨ ᱯᱷᱮᱡᱽ ᱵᱟᱭ ᱯᱷᱮᱡᱽ ᱚᱱᱟ ᱯᱚᱫ ᱯᱩᱨᱟᱹ ᱨᱤᱥᱟᱨᱪ ᱠᱟᱛᱮ ᱟᱵᱚ ᱠᱚᱵᱚ ᱵᱟᱲᱟᱭ ᱫᱚᱨᱠᱟᱨ ᱠᱟᱱᱟ ᱡᱮ ᱱᱚᱣᱟ ᱯᱚᱫ ᱨᱮᱭᱟᱜ ᱠᱩᱠᱞᱤ ᱫᱚ ᱚᱠᱟᱨᱮ ᱧᱟᱢᱚᱜᱚᱜ ᱠᱟᱱᱟ ᱢᱮᱱᱛᱮ᱾ ᱟᱨ ᱚᱱᱟ ᱞᱟᱹᱜᱤᱫ ᱛᱮ ᱥᱚᱴᱷᱤᱠ ᱫᱚ ᱚᱱᱟ ᱦᱩᱭᱩᱜᱼᱟ ᱛᱤᱱᱨᱮ ᱟᱵᱚ ᱵᱟᱭᱵᱮᱞ ᱵᱚ ᱯᱟᱲᱦᱟᱣᱮᱜᱼᱟ᱾ ᱟᱨ ᱚᱱᱟ ᱞᱟᱹᱜᱤᱫ ᱛᱮ ᱟᱵᱚ ᱠᱚ ᱯᱨᱚᱛᱮᱠ ᱠᱩᱠᱞᱤ ᱡᱮᱛᱮ ᱵᱮᱲᱮ ᱵᱚ ᱨᱟᱠᱟᱵᱮᱫ ᱠᱷᱟᱱ ᱫᱚ, ᱦᱩᱭ ᱫᱟᱲᱮᱭᱟᱜᱼᱟ ᱚᱱᱟ ᱠᱩᱠᱞᱤ ᱨᱮᱭᱟᱜ ᱡᱚᱵᱟᱵ ᱚᱸᱰᱮ ᱵᱟᱭ ᱧᱟᱢᱚᱜᱼᱟ, ᱢᱮᱱᱠᱷᱟᱱ ᱚᱱᱟ ᱯᱚᱫ ᱨᱮᱭᱟᱜ ᱪᱮᱛᱟᱱ ᱨᱮ ᱦᱚᱭᱛᱳ ᱞᱟᱛᱟᱨ ᱨᱮ ᱧᱟᱢᱚᱜᱚᱜᱼᱟ, ᱦᱚᱭᱛᱳ ᱚᱱᱟ ᱨᱮᱭᱟᱜ ᱥᱚᱱᱫᱚᱨᱵᱷᱚ ᱨᱮ ᱧᱟᱢᱚᱜᱼᱟ᱾ ᱚᱱᱟᱛᱮ ᱟᱵᱚ ᱠᱚ ᱚᱱᱟ ᱠᱚ ᱫᱷᱮᱭᱟᱱ ᱛᱮ ᱟᱹᱜᱩ ᱫᱚᱨᱠᱟᱨ ᱠᱟᱱᱟ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱡᱟᱦᱟᱸ ᱠᱩᱠᱞᱤ ᱨᱮᱭᱟᱜ ᱡᱟᱦᱟᱸ ᱫᱚ ᱪᱷᱚᱴᱤ ᱠᱩᱠᱞᱤ ᱵᱚ ᱧᱮᱞ ᱠᱮᱜᱼᱟ ᱵᱟᱭᱵᱮᱞ ᱯᱟᱲᱦᱟᱣ ᱡᱚᱠᱷᱟᱜ, ᱡᱮ ᱢᱤᱫᱴᱟᱝ ᱯᱚᱫ ᱤᱫᱤ ᱠᱟᱛᱮ ᱱᱚᱣᱟ ᱠᱩᱠᱞᱤ ᱨᱟᱠᱟᱵ ᱫᱚᱨᱠᱟᱨ ᱠᱟᱱᱟ᱾ ᱛᱚ ᱱᱚᱣᱟ ᱠᱚ ᱱᱚᱣᱟ ᱵᱷᱤᱰᱤᱭᱳ ᱨᱮ ᱩᱫᱟᱦᱚᱨᱚᱱ ᱥᱟᱞᱟᱜ ᱛᱮ ᱞᱟᱹᱭ ᱤᱧᱟᱹᱜ ᱥᱚᱢᱵᱷᱚᱵ ᱵᱟᱝ ᱠᱟᱱᱟ, ᱢᱮᱱᱠᱷᱟᱱ ᱦᱤᱡᱩᱜ ᱠᱟᱱ ᱫᱤᱱ ᱨᱮ ᱟᱨ ᱱᱚᱣᱟ ᱠᱚ ᱡᱮᱢᱚᱱ ᱩᱫᱟᱦᱚᱨᱚᱱ ᱢᱟᱫᱽᱫᱷᱚᱢ ᱛᱮ ᱥᱚᱴᱷᱤᱠ ᱞᱮᱠᱟᱛᱮ ᱥᱟᱱᱟᱢᱟᱜ ᱵᱤᱥᱚᱭ ᱨᱮᱭᱟᱜ ᱡᱟᱦᱟᱸ ᱛᱤᱱᱟᱹᱜ ᱵᱷᱤᱰᱤᱭᱳ ᱠᱚᱨᱮᱧ ᱨᱚᱲ ᱟᱠᱟᱫ, ᱱᱚᱣᱟ ᱠᱚ ᱩᱫᱟᱦᱚᱨᱚᱱ ᱥᱟᱞᱟᱜ ᱛᱮ, ᱯᱨᱮᱠᱴᱤᱠᱟᱞ ᱥᱟᱞᱟᱜ ᱛᱮ ᱡᱮᱢᱚᱱᱤᱧ ᱫᱮᱠᱷᱟᱣ ᱦᱚᱪᱚ ᱵᱚ ᱟᱨᱤᱧ ᱫᱮᱠᱷᱟᱣ ᱫᱟᱲᱮᱭᱟᱵᱚᱣᱟ, ᱚᱱᱟ ᱞᱟᱹᱜᱤᱫ ᱛᱮ ᱤᱧ ᱱᱚᱣᱟ ᱯᱨᱚᱥᱮᱥ ᱨᱮ ᱢᱤᱱᱟᱹᱧᱟ, ᱡᱮᱢᱚᱱ ᱟᱵᱚ ᱠᱚ ᱥᱚᱴᱷᱤᱠ ᱞᱮᱠᱟᱛᱮ ᱵᱚ ᱵᱩᱡᱷᱟᱹᱣ ᱫᱟᱲᱮᱭᱟᱜ᱾ ᱛᱚ ᱪᱮᱫᱟᱜ ᱱᱚᱣᱟ ᱠᱟᱛᱷᱟᱧ ᱨᱚᱲᱮᱫᱼᱟ? ᱪᱮᱫᱟᱜ ᱥᱮ ᱟᱭᱢᱟ ᱥᱚᱢᱚᱭ ᱨᱮ ᱟᱵᱚ ᱠᱚ ᱱᱚᱣᱟ ᱡᱟᱱᱠᱟᱨᱤ ᱚᱵᱷᱟᱵ ᱤᱫᱤ ᱠᱟᱛᱮ ᱛᱮᱦᱮᱧ ᱢᱤᱫᱴᱟᱝ ᱯᱨᱚᱪᱟᱨᱚᱠ ᱢᱤᱫᱴᱟᱝ ᱥᱚᱱᱫᱚᱨᱵᱷᱚ ᱚᱱᱩᱥᱟᱨᱮ, ᱠᱚᱱᱴᱮᱠᱥᱴ ᱪᱮᱫ ᱠᱟᱱᱟ ᱚᱱᱟ ᱚᱱᱩᱥᱟᱨᱮ ᱩᱱᱤ ᱵᱚᱪᱚᱱ ᱵᱟᱝ ᱠᱳᱴ ᱠᱟᱛᱮ, ᱵᱚᱪᱚᱱ ᱨᱮᱭᱟᱜ ᱚᱨᱛᱷᱚ ᱤᱱᱴᱟᱨᱯᱨᱮᱴᱮᱰ ᱡᱟᱦᱟᱸ ᱫᱚᱠᱚ ᱞᱟᱹᱭᱮᱜᱼᱟ, ᱚᱨᱛᱷᱚ ᱵᱟᱝ ᱚᱨᱛᱷᱚ ᱠᱟᱛᱮ ᱟᱭᱢᱟ ᱥᱚᱢᱚᱭ ᱨᱮ ᱩᱱᱠᱩ ᱜᱟᱞᱟᱛ ᱞᱮᱠᱟᱛᱮ ᱠᱚ ᱚᱨᱛᱷᱚᱭᱟ, ᱢᱤᱱᱤᱝ ᱠᱚ ᱩᱰᱩᱠᱟ᱾ ᱛᱚ ᱚᱱᱟ ᱞᱟᱹᱜᱤᱫ ᱛᱮ ᱡᱩᱫᱤ ᱟᱵᱚ ᱠᱚ ᱱᱤᱡᱮ ᱠᱚ ᱱᱤᱡᱮᱛᱮ ᱟᱵᱚ ᱠᱚᱵᱚ ᱪᱮᱫᱚᱜᱼᱟ ᱡᱮ ᱱᱚᱣᱟ ᱯᱚᱫ ᱨᱮᱭᱟᱜ ᱚᱨᱛᱷᱚ ᱫᱚ ᱱᱚᱣᱟ ᱠᱟᱱᱟ, ᱥᱮ ᱱᱚᱣᱟ ᱪᱮᱯᱴᱟᱨ ᱨᱮᱭᱟᱜ ᱚᱨᱛᱷᱚ ᱫᱚ ᱱᱚᱣᱟ ᱠᱟᱱᱟ, ᱥᱮ ᱱᱚᱣᱟ ᱯᱚᱨᱵᱚ ᱨᱮᱭᱟᱜ ᱥᱟᱹᱦᱤ ᱥᱚᱱᱫᱚᱨᱵᱷᱚ ᱫᱚ ᱪᱮᱫ ᱠᱟᱱᱟ, ᱱᱚᱣᱟ ᱯᱚᱫ ᱥᱟᱞᱟᱜ ᱛᱮᱭᱟᱜ ᱪᱮᱫ ᱥᱚᱱᱫᱚᱨᱵᱷᱚ ᱡᱚᱲᱟᱣ ᱢᱮᱱᱟᱜᱼᱟ᱾ ᱛᱚ ᱱᱚᱣᱟ ᱠᱚ ᱡᱮᱛᱮ ᱵᱮᱲᱟ ᱟᱵᱚ ᱵᱚ ᱪᱮᱫᱚᱜᱼᱟ, ᱩᱱ ᱡᱚᱠᱷᱟᱜ ᱱᱚᱝᱠᱟᱱ ᱵᱷᱨᱟᱱᱛᱚ ᱯᱨᱚᱪᱟᱨᱚᱠ ᱠᱚᱵᱚ ᱪᱤᱱᱦᱟᱹᱣ ᱫᱟᱲᱮᱭᱟᱠᱚᱣᱟ, ᱵᱟᱲᱟᱭ ᱫᱟᱲᱮᱭᱟᱠᱚᱣᱟ᱾ ᱟᱨ ᱛᱮᱦᱮᱧ ᱟᱵᱚ ᱦᱚᱸᱵᱚ ᱵᱟᱲᱟᱭ ᱫᱟᱲᱮᱭᱟᱜᱼᱟ ᱡᱮ ᱟᱵᱚᱣᱟᱜ ᱥᱤᱫᱷᱟᱱᱛᱚ ᱥᱮ ᱟᱵᱚ ᱡᱟᱦᱟᱸ ᱥᱤᱫᱷᱟᱱᱛᱚ ᱨᱮ ᱯᱟᱹᱛᱭᱟᱹᱣ ᱢᱮᱱᱟᱜᱼᱟ, ᱡᱟᱦᱟᱸ ᱵᱤᱥᱚᱭ ᱨᱮ ᱯᱟᱹᱛᱭᱟᱹᱣ ᱢᱮᱱᱟᱜᱼᱟ, ᱱᱚᱣᱟ ᱠᱚ ᱡᱮᱛᱮ ᱵᱮᱲᱟ ᱟᱵᱚ ᱱᱤᱡᱮᱛᱮ, ᱱᱤᱡᱮ ᱢᱮᱫ ᱛᱮ ᱟᱵᱚ ᱤᱥᱚᱨᱟᱜ ᱠᱟᱛᱷᱟ ᱵᱚ ᱯᱟᱲᱦᱟᱣᱟ, ᱥᱴᱟᱰᱤᱭᱟᱵᱚ, ᱩᱱ ᱡᱚᱠᱷᱟᱜ ᱟᱵᱚ ᱠᱚᱵᱚ ᱵᱟᱲᱟᱭ ᱫᱟᱲᱮᱭᱟᱜᱼᱟ ᱡᱮ ᱥᱟᱹᱦᱤ ᱫᱚ ᱪᱮᱫ ᱠᱟᱱᱟ, ᱥᱚᱴᱷᱤᱠ ᱥᱤᱫᱷᱟᱱᱛᱚ ᱪᱮᱫ ᱠᱟᱱᱟ, ᱥᱚᱴᱷᱤᱠ ᱯᱟᱹᱛᱭᱟᱹᱣ ᱪᱮᱫ ᱠᱟᱱᱟ, ᱤᱧ ᱡᱟᱦᱟᱸ ᱥᱤᱠᱷᱱᱟᱹᱛ ᱨᱮ ᱢᱤᱱᱟᱹᱧᱟ, ᱱᱚᱣᱟ ᱥᱚᱴᱷᱤᱠ ᱥᱤᱠᱷᱱᱟᱹᱛ ᱨᱮ ᱢᱤᱱᱟᱹᱧᱟ ᱛᱚ? ᱚᱱᱟᱛᱮ ᱯᱟᱣᱩᱞ, ᱯᱟᱛᱨᱟᱥ, ᱡᱚᱦᱚᱱ ᱱᱩᱠᱩ ᱥᱟᱱᱟᱢ ᱥᱚᱢᱚᱭ ᱨᱮ ᱟᱵᱚ ᱠᱚᱠᱚ ᱥᱟᱵᱫᱷᱟᱱ ᱟᱠᱟᱫ ᱵᱚᱱᱟ ᱡᱮ ᱱᱚᱝᱠᱟᱱ ᱥᱚᱢᱚᱭ ᱦᱩᱭᱩᱜᱼᱟ ᱡᱮ ᱮᱲᱮ ᱥᱤᱠᱷᱟᱹᱣ ᱠᱚ, ᱵᱷᱨᱟᱱᱛᱚ ᱵᱷᱟᱵᱚᱵᱟᱫᱤ, ᱵᱷᱨᱟᱱᱛᱚ ᱥᱤᱠᱠᱷᱚᱠ ᱱᱚᱝᱠᱟᱱ ᱠᱚᱠᱚ ᱦᱤᱡᱩᱜᱼᱟ᱾ ᱟᱨ ᱱᱩᱠᱩ ᱠᱚ ᱟᱯᱮ ᱠᱚ ᱪᱤᱱᱦᱟᱹᱣ ᱦᱩᱭᱩᱜᱼᱟ᱾ ᱢᱮᱱᱠᱷᱟᱱ ᱪᱮᱫ ᱞᱮᱠᱟᱛᱮ ᱵᱚ ᱪᱤᱱᱦᱟᱹᱣ ᱠᱚᱣᱟ? ᱡᱩᱫᱤ ᱟᱵᱚ ᱠᱚ ᱛᱮᱦᱮᱧ ᱟᱵᱚ ᱴᱷᱮᱱ ᱜᱮ ᱥᱟᱹᱨᱤ ᱥᱤᱠᱷᱱᱟᱹᱛ ᱵᱟᱹᱱᱩᱜ ᱟᱹᱱᱤᱡ, ᱛᱮᱦᱮᱧ ᱟᱵᱚ ᱠᱚ ᱡᱩᱫᱤ ᱟᱵᱚ ᱴᱷᱮᱱ ᱚᱨᱤᱡᱤᱱᱟᱞ ᱵᱟᱹᱱᱩᱜ ᱟᱹᱱᱤᱡ, ᱰᱩᱯᱞᱤᱠᱮᱴ ᱚᱠᱟ ᱞᱮᱠᱟ ᱵᱚ ᱪᱤᱱᱦᱟᱹᱣᱟ? ᱛᱚ ᱛᱮᱦᱮᱧ ᱰᱩᱯᱞᱤᱠᱮᱴ ᱥᱮ ᱮᱲᱮ ᱥᱤᱠᱷᱱᱟᱹᱛ ᱪᱤᱱᱦᱟᱹᱣ ᱞᱟᱹᱜᱤᱫ ᱛᱮ ᱚᱨᱤᱡᱤᱱᱟᱞ ᱥᱤᱠᱷᱱᱟᱹᱛ ᱟᱵᱚ ᱠᱚ ᱱᱤᱦᱟᱹᱛ ᱵᱟᱲᱟᱭ ᱫᱚᱨᱠᱟᱨ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱚᱱᱟᱛᱮ ᱵᱟᱨᱚᱢᱵᱟᱨ ᱱᱚᱣᱟ ᱠᱟᱛᱷᱟ ᱤᱧ ᱟᱹᱜᱩᱭᱮᱫᱼᱟ, ᱱᱚᱣᱟ ᱠᱷᱟᱹᱛᱤᱨ ᱛᱮ ᱡᱮᱢᱚᱱ ᱟᱵᱚ ᱠᱚ ᱱᱤᱡᱮᱛᱮ, ᱵᱮᱠᱛᱤᱜᱚᱛ ᱛᱮ ᱟᱵᱚ ᱡᱮᱢᱚᱱ ᱤᱥᱚᱨᱟᱜ ᱠᱟᱛᱷᱟ ᱵᱚ ᱯᱟᱲᱦᱟᱣᱟ᱾ ᱟᱵᱚ ᱛᱮᱦᱮᱧ ᱟᱵᱚᱣᱟᱜ ᱯᱨᱚᱪᱟᱨᱚᱠ ᱠᱚᱣᱟᱜ ᱢᱮᱥᱮᱡᱽ ᱦᱚᱸᱵᱚ ᱟᱸᱡᱚᱢᱟ, ᱥᱤᱠᱷᱱᱟᱹᱛ ᱵᱚ ᱦᱟᱛᱟᱣᱟ, ᱚᱱᱟ ᱥᱟᱶᱛᱮ ᱟᱵᱚᱣᱟᱜ ᱵᱮᱠᱛᱤᱜᱚᱛ ᱥᱴᱟᱰᱤ, ᱵᱟᱭᱵᱮᱞ ᱨᱮᱭᱟᱜ ᱯᱟᱲᱦᱟᱣ ᱡᱚᱨᱩᱨᱤ ᱠᱟᱱᱟ, ᱡᱮ ᱚᱱᱟ ᱥᱚᱴᱷᱤᱠ ᱞᱮᱠᱟᱛᱮ ᱵᱩᱡᱷᱟᱹᱣ ᱞᱟᱹᱜᱤᱫ ᱛᱮ᱾ ᱟᱨ ᱚᱱᱟ ᱞᱟᱹᱜᱤᱫ ᱛᱮ ᱤᱧ ᱡᱟᱦᱟᱸ ᱛᱤᱱᱟᱹᱜ ᱥᱚᱢᱵᱷᱚᱵ ᱠᱟᱱᱟ, ᱚᱱᱟ ᱜᱚᱲᱚ ᱞᱟᱹᱜᱤᱫ ᱛᱮ ᱤᱧ ᱠᱩᱨᱩᱢᱩᱴᱩ ᱟᱠᱟᱫᱼᱟ᱾ ᱡᱩᱫᱤ ᱱᱚᱣᱟ ᱪᱮᱱᱮᱞ ᱥᱟᱞᱟᱜ ᱛᱮ ᱱᱤᱛ ᱫᱷᱟᱹᱵᱤᱡ ᱛᱮ ᱡᱩᱲᱟᱹᱣ ᱵᱟᱹᱱᱩᱜ ᱵᱚᱣᱟ ᱟᱨ ᱪᱮᱱᱮᱞ ᱵᱟᱵᱚ ᱥᱟᱵᱥᱠᱨᱟᱭᱤᱵ ᱟᱠᱟᱫᱼᱟ, ᱛᱟᱦᱚᱞᱮ ᱥᱟᱵᱥᱠᱨᱟᱭᱤᱵ ᱛᱟᱵᱚᱱ ᱯᱮ, ᱡᱮᱢᱚᱱ ᱦᱤᱡᱩᱜ ᱠᱟᱱ ᱫᱤᱱ ᱨᱮ ᱦᱩᱭ ᱫᱟᱲᱮᱭᱟᱜᱼᱟ ᱱᱚᱣᱟ ᱟᱯᱮᱭᱟᱜ ᱞᱟᱹᱠᱛᱤ ᱞᱮᱠᱟᱱᱟᱜ ᱵᱤᱥᱚᱭ ᱠᱚ ᱟᱨ ᱵᱷᱤᱰᱤᱭᱳ ᱨᱤᱧ ᱥᱚᱫᱚᱨᱟ, ᱡᱟᱦᱟᱸ ᱯᱚᱨᱮ ᱨᱮ ᱟᱯᱮᱭᱟᱜ ᱵᱮᱠᱛᱤᱜᱚᱛ ᱟᱛᱢᱤᱠ ᱡᱤᱵᱚᱱ ᱨᱮᱦᱚᱸ ᱜᱚᱲᱚᱭ ᱮᱢ ᱫᱟᱲᱮᱭᱟᱜᱼᱟ᱾ ᱛᱚ ᱫᱩᱞᱟᱹᱲ ᱵᱚᱭᱦᱟ ᱠᱚ, ᱛᱮᱦᱮᱧᱟᱜ ᱵᱷᱤᱰᱤᱭᱳ ᱨᱮ ᱱᱤᱱᱟᱹᱜ ᱜᱮ᱾ ᱥᱟᱱᱟᱢ ᱠᱚ ᱡᱚᱦᱟᱨ, ᱡᱚᱭ ᱢᱟᱥᱤᱦ᱾